10,000 ᱴᱟᱠᱟ ᱤᱱᱵᱷᱮᱥᱴ ᱠᱟᱛᱮ 5 ᱞᱟᱠᱷ ᱴᱟᱠᱟ ᱪᱤᱠᱟᱹᱛᱮ ᱤᱱᱠᱟᱢ ᱜᱟᱱᱚᱜᱼᱟ, ᱚᱱᱟᱜᱮ ᱱᱚᱣᱟ ᱵᱷᱤᱰᱤᱭᱳ ᱨᱤᱧ ᱢᱮᱛᱟ ᱯᱮᱭᱟ᱾ ᱟᱹᱰᱤ ᱦᱚᱲ ᱜᱮ ᱱᱚᱣᱟ ᱟᱸᱡᱚᱢ ᱠᱟᱛᱮ ᱯᱮ ᱢᱚᱱᱮᱭᱟ ᱡᱮ ᱯᱷᱮᱠ ᱠᱟᱱᱟ, ᱢᱮᱱᱠᱷᱟᱱ ᱥᱟᱹᱨᱤ ᱫᱚ ᱱᱚᱣᱟ ᱠᱟᱱᱟ ᱡᱮ ᱱᱤᱡᱮ ᱨᱮᱡᱟᱞᱴ ᱧᱟᱢ ᱦᱩᱭ ᱠᱟᱱᱟ᱾ ᱚᱱᱟᱛᱤᱧ ᱞᱟᱹᱭᱫᱟ, 10,000 ᱴᱟᱠᱟ ᱤᱱᱵᱷᱮᱥᱴ ᱠᱟᱛᱮ 5 ᱞᱟᱠᱷ ᱴᱟᱠᱟ ᱤᱱᱠᱟᱢ ᱫᱚ ᱯᱚᱥᱤᱵᱮᱞ ᱜᱮᱭᱟ᱾ ᱟᱵᱚ ᱤᱢᱯᱚᱥᱤᱵᱮᱞ ᱵᱚᱱ ᱢᱚᱱᱮᱭᱟ ᱱᱚᱣᱟ ᱠᱷᱟᱹᱛᱤᱨ ᱛᱮᱜᱮ, ᱪᱮᱫᱟᱜ ᱥᱮ ᱵᱤᱡᱽᱱᱮᱥ ᱢᱟᱱᱮ ᱫᱚ ᱯᱟᱹᱧᱪᱤ ᱥᱟᱹᱲᱤ ᱫᱚᱠᱟᱱ, ᱜᱨᱚᱥᱟᱨᱤᱡᱽ ᱫᱚᱠᱟᱱ, ᱯᱟᱹᱣᱨᱟᱹ ᱟᱹᱠᱷᱨᱤᱧ ᱮᱢᱟᱱ ᱠᱚᱜᱮ ᱵᱚᱱ ᱵᱟᱲᱟᱭᱟ᱾ ᱟᱸᱡᱚᱢ ᱛᱮ ᱵᱟᱹᱲᱤᱡ ᱵᱩᱡᱷᱟᱹᱜᱼᱟ, ᱵᱟᱴ ᱥᱟᱹᱨᱤ ᱠᱟᱛᱷᱟ ᱫᱚ ᱱᱚᱣᱟ ᱠᱟᱱᱟ ᱡᱮ ᱱᱚᱣᱟ ᱠᱚ ᱵᱤᱡᱽᱱᱮᱥ ᱛᱮᱫᱚ ᱡᱟᱹᱥᱛᱤ ᱴᱟᱠᱟ ᱤᱱᱠᱟᱢ ᱵᱟᱝ ᱜᱟᱱᱚᱜᱼᱟ᱾ ᱟᱫᱚ ᱱᱤᱛᱚᱜ ᱠᱩᱠᱞᱤ ᱥᱮᱴᱮᱨᱚᱜ ᱛᱟᱯᱮᱭᱟ, ᱮᱱᱠᱷᱟᱱ ᱚᱠᱟ ᱞᱮᱠᱟᱛᱮ ᱱᱩᱱᱟᱹᱜ ᱠᱟᱹᱣᱰᱤ ᱨᱮᱱᱟᱜ ᱨᱮᱵᱷᱤᱱᱤᱭᱩ ᱡᱮᱱᱟᱨᱮᱴ ᱜᱟᱱᱚᱜᱼᱟ? ᱱᱚᱣᱟ ᱨᱮᱱᱟᱜ ᱟᱱᱥᱟᱨ ᱫᱚ ᱦᱩᱭᱩᱜ ᱠᱟᱱᱟ ᱯᱷᱨᱤᱞᱮᱱᱥᱤᱝ, ᱤᱭᱩᱴᱤᱭᱩᱵ ᱟᱨ ᱯᱷᱮᱥᱵᱩᱠ ᱮᱰ᱾ ᱟᱨ ᱱᱚᱣᱟ ᱠᱚ ᱠᱷᱚᱱ ᱚᱠᱟ ᱞᱮᱠᱟᱛᱮ ᱱᱩᱱᱟᱹᱜ ᱴᱟᱠᱟ ᱨᱮᱱᱟᱜ ᱨᱮᱵᱷᱤᱱᱤᱭᱩ ᱡᱮᱱᱟᱨᱮᱴ ᱜᱟᱱᱚᱜᱼᱟ, ᱚᱱᱟᱜᱮ ᱢᱤᱫ ᱢᱤᱫ ᱛᱤᱧ ᱢᱮᱛᱟ ᱯᱮ᱾ ᱯᱳᱭᱞᱳ ᱫᱚ ᱯᱷᱨᱤᱞᱮᱱᱥᱤᱝ᱾ ᱯᱷᱨᱤᱞᱮᱱᱥᱤᱝ ᱫᱚ ᱪᱮᱫ ᱠᱟᱱᱟ, ᱞᱟᱦᱟ ᱛᱮᱦᱚᱸ ᱵᱷᱤᱰᱤᱭᱳ ᱵᱮᱱᱟᱣ ᱦᱩᱭ ᱠᱟᱱᱟ, ᱮᱱᱛᱮ ᱨᱮᱦᱚᱸ ᱠᱟᱹᱴᱤᱡ ᱤᱧ ᱢᱮᱛᱟ ᱯᱮᱜᱮ᱾ ᱟᱢᱟᱜ ᱥᱠᱤᱞ ᱛᱟᱦᱮᱱ ᱛᱟᱢᱟ, ᱚᱱᱟ ᱠᱚᱜᱮ ᱮᱴᱟᱜ ᱦᱚᱲ ᱴᱷᱮᱱᱮᱢ ᱥᱮᱞ ᱛᱟᱢᱟ᱾ ᱡᱮᱞᱮᱠᱟ ᱵᱩᱨᱩᱰᱤ ᱨᱮᱱ ᱦᱮᱢᱟᱞ ᱫᱚ ᱵᱷᱤᱰᱤᱭᱳ ᱮᱰᱤᱴ ᱮ ᱵᱟᱲᱟᱭᱟ, ᱟᱨ ᱱᱩᱭ ᱫᱚ ᱡᱟᱢᱥᱮᱫᱽᱯᱩᱨ ᱨᱮᱱ ᱴᱤᱪᱟᱨ ᱢᱤᱨᱩ ᱠᱩᱠᱤᱝ ᱪᱮᱱᱮᱞ ᱤᱭᱩᱴᱤᱭᱩᱵ ᱨᱮ ᱵᱮᱱᱟᱣ ᱞᱟᱹᱜᱤᱫ ᱮ, ᱢᱮᱱᱠᱷᱟᱱ ᱵᱷᱤᱰᱤᱭᱳ ᱮᱰᱤᱴ ᱵᱟᱭ ᱵᱟᱲᱟᱭᱟ᱾ ᱯᱷᱮᱥᱵᱩᱠ ᱛᱷᱨᱩ ᱛᱮ ᱦᱮᱢᱟᱞ ᱥᱟᱞᱟᱜ ᱠᱚᱱᱴᱟᱠᱴ ᱠᱟᱛᱮ ᱠᱟᱹᱢᱤ ᱮᱢᱟᱫᱮᱭᱟᱭ᱾ ᱥᱮᱢ ᱚᱱᱠᱟ ᱜᱮ ᱟᱨᱦᱚᱸ ᱟᱭᱢᱟ ᱥᱠᱤᱞᱥ ᱠᱚ ᱢᱮᱱᱟᱜᱼᱟ, ᱚᱱᱟᱨᱮ ᱯᱨᱳ ᱵᱮᱱᱟᱣ ᱠᱟᱛᱮ ᱮᱴᱟᱜ ᱦᱚᱲ ᱠᱟᱹᱢᱤ ᱠᱟᱛᱟ ᱠᱚᱣᱟᱢ, ᱡᱮᱞᱮᱠᱟ AI ᱛᱮ ᱠᱟᱨᱴᱩᱱ ᱵᱷᱤᱰᱤᱭᱳ ᱵᱮᱱᱟᱣ, graphic design, Facebook ad run, script writing ᱮᱢᱟᱱ ᱠᱚ᱾ fiverr.com, freelancer.com, ᱱᱚᱝᱠᱟᱱ ᱟᱭᱢᱟ ᱯᱷᱨᱤᱞᱮᱱᱥᱤᱝ ᱣᱮᱵᱥᱟᱭᱤᱴ ᱠᱚ ᱢᱮᱱᱟᱜᱼᱟ, ᱚᱱᱟ ᱠᱚᱨᱮ ᱥᱮᱱ ᱠᱟᱛᱮ ᱯᱮ ᱧᱮᱞ ᱫᱟᱲᱮᱭᱟᱜᱼᱟ ᱚᱠᱟ ᱞᱮᱠᱟᱛᱮ ᱯᱷᱨᱤᱞᱮᱱᱥᱟᱨ ᱠᱚ ᱞᱟᱠᱷ ᱞᱟᱠᱷ ᱴᱟᱠᱟ ᱠᱚ ᱤᱱᱠᱟᱢ ᱮᱫᱟ᱾ ᱥᱮᱠᱮᱱᱰ ᱫᱚ ᱤᱭᱩᱴᱤᱭᱩᱵ᱾ ᱤᱭᱩᱴᱤᱭᱩᱵ ᱫᱚ ᱟᱹᱰᱤ ᱯᱷᱮᱢᱟᱥ ᱯᱞᱟᱴᱯᱷᱚᱨᱢ ᱠᱟᱱᱟ᱾ ᱱᱚᱰᱮ ᱠᱷᱚᱱ ᱜᱮ ᱟᱹᱰᱤ ᱦᱚᱲᱟᱜ ᱞᱟᱭᱤᱯᱷ ᱪᱮᱧᱡᱽ ᱟᱠᱟᱱᱟ᱾ ᱡᱮᱞᱮᱠᱟ ᱟᱵᱚᱨᱮᱱ ᱞᱚᱵᱚ ᱦᱟᱸᱥᱫᱟ, DML, ᱱᱩᱠᱤᱱ ᱫᱚ ᱤᱭᱩᱴᱤᱭᱩᱵ ᱨᱮ ᱵᱷᱤᱰᱤᱭᱳ ᱵᱮᱱᱟᱣ ᱠᱟᱛᱮ ᱯᱩᱨᱟᱹ ᱣᱟᱨᱞᱰ ᱠᱤᱱ ᱫᱟᱬᱟᱱ ᱠᱟᱱᱟ᱾ ᱟᱯᱮ ᱦᱚᱸ ᱱᱚᱝᱠᱟ ᱜᱮ ᱠᱚᱱᱥᱤᱥᱴᱮᱱᱥᱤ ᱵᱷᱤᱰᱤᱭᱳ ᱯᱮ ᱯᱳᱥᱴ ᱞᱮᱱᱠᱷᱟᱱ ᱜᱮ ᱟᱭᱢᱟ ᱚᱯᱚᱨᱪᱩᱱᱤᱴᱤᱥ ᱯᱮ ᱧᱮᱞ ᱧᱟᱢᱟ᱾ ᱚᱸᱰᱮ ᱠᱷᱚᱱ ᱜᱮ 5 ᱞᱟᱠᱷ ᱠᱷᱚᱱ 10 ᱞᱟᱠᱷ ᱴᱟᱠᱟ ᱦᱚᱸ ᱤᱱᱠᱟᱢ ᱜᱟᱱᱚᱜᱼᱟ᱾ ᱵᱷᱟᱜᱮ ᱠᱮᱴᱟᱜᱚᱨᱤ ᱨᱮᱱᱟᱜ ᱵᱷᱤᱰᱤᱭᱳ ᱵᱮᱱᱟᱣ ᱦᱩᱭᱩᱜᱼᱟ, ᱥᱟᱶᱛᱮ ᱟᱢᱨᱮᱱ ᱥᱟᱵᱥᱠᱨᱟᱭᱵᱟᱨ ᱠᱚ ᱟᱢ ᱪᱮᱛᱟᱱ ᱴᱨᱟᱥᱴ ᱦᱤᱡᱩᱜ ᱛᱟᱠᱚ ᱢᱟ᱾ ᱮᱢᱚᱱ ᱠᱤᱪᱷᱩ ᱠᱮᱴᱟᱜᱚᱨᱤ ᱨᱮᱱᱟᱜ ᱵᱷᱤᱰᱤᱭᱳ ᱟᱞᱚᱯᱮ ᱵᱮᱱᱟᱣᱟ ᱡᱟᱦᱟᱸ ᱛᱮᱫᱚ ᱚᱠᱚᱭ ᱦᱚᱸ ᱥᱤᱨᱤᱭᱟᱥ ᱵᱟᱝ ᱠᱚ ᱢᱚᱱᱮ ᱯᱮᱭᱟ᱾ ᱚᱱᱟ ᱠᱷᱟᱹᱛᱤᱨ ᱠᱮᱴᱟᱜᱚᱨᱤ ᱫᱚ ᱟᱹᱰᱤ ᱤᱢᱯᱚᱨᱴᱮᱱᱴ ᱜᱮᱭᱟ᱾ ᱛᱷᱟᱨᱰ ᱫᱚ ᱯᱷᱮᱥᱵᱩᱠ ᱮᱰ᱾ ᱯᱷᱮᱥᱵᱩᱠ ᱮᱰ ᱫᱚ ᱵᱟᱰᱟᱭ ᱞᱟᱹᱜᱤᱫ ᱱᱚᱣᱟ ᱫᱟᱹᱭᱠᱟᱹ ᱟᱸᱡᱚᱢ ᱛᱟᱵᱚᱱ ᱯᱮ᱾ ᱨᱤᱢᱤᱞ ᱢᱟᱱᱰᱤ ᱚᱞ ᱤᱛᱩᱱ ᱟᱨ ᱵᱟᱝᱠᱷᱟᱱ ᱮᱴᱟᱜ ᱡᱟᱭᱜᱟ ᱠᱷᱚᱱ AI ᱛᱮ ᱠᱟᱨᱴᱩᱱ ᱵᱷᱤᱰᱤᱭᱳ ᱵᱮᱱᱟᱣ ᱥᱮᱬᱟ ᱠᱟᱛᱮ 100 ᱜᱚᱴᱟᱝ ᱵᱷᱤᱰᱤᱭᱳ ᱵᱟᱱᱰᱮᱞ ᱵᱮᱱᱟᱣ ᱠᱮᱫᱟᱭ ᱟᱨ ᱯᱷᱮᱥᱵᱩᱠ ᱮᱰ ᱵᱷᱟᱜᱮ ᱞᱮᱠᱟ ᱥᱮᱬᱟ ᱠᱟᱛᱮ ᱜᱚᱴᱟ ᱫᱷᱟᱹᱨᱛᱤ ᱯᱩᱨᱤ ᱨᱮᱱ ᱦᱚᱲᱮ ᱩᱫᱩᱜᱟᱫ ᱠᱚᱣᱟᱭ᱾ ᱯᱷᱮᱥᱵᱩᱠ ᱨᱮᱱᱟᱜ ᱰᱮᱴᱟ ᱞᱮᱠᱟᱛᱮ ᱯᱩᱨᱟᱹ ᱣᱟᱨᱞᱰ ᱨᱮ ᱰᱮᱞᱤ 1.32 ᱵᱤᱞᱤᱭᱚᱱ ᱦᱚᱲ ᱯᱷᱮᱥᱵᱩᱠ ᱠᱚ ᱵᱮᱵᱚᱦᱟᱨᱟ᱾ ᱩᱱᱟᱹᱜ ᱦᱚᱲ ᱠᱚ ᱢᱩᱫᱽᱨᱮ 1000 ᱜᱟᱱ ᱦᱚᱲ ᱫᱚ ᱦᱮᱢᱟᱞᱟᱜ ᱠᱟᱨᱴᱩᱱ ᱵᱷᱤᱰᱤᱭᱳ ᱵᱟᱱᱰᱮᱞ ᱠᱚ ᱦᱟᱛᱟᱣ ᱛᱟᱭ ᱜᱮᱭᱟ᱾ ᱡᱩᱫᱤ ᱦᱮᱢᱟᱞ ᱚᱱᱟ ᱵᱷᱤᱰᱤᱭᱳ ᱵᱟᱱᱰᱮᱞ ᱨᱮᱱᱟᱜ ᱯᱨᱟᱭᱤᱥ 500 ᱨᱩᱯᱤᱥ ᱮ ᱫᱚᱦᱚᱭᱟ, ᱫᱮᱱ 1000 ᱦᱚᱲ ᱴᱷᱮᱱ ᱥᱮᱞ ᱞᱮᱱᱠᱷᱟᱱ ᱜᱮ ᱟᱹᱰᱤ ᱤᱡᱤᱞᱤ 5 ᱞᱟᱠᱷ ᱴᱟᱠᱟᱭ ᱤᱱᱠᱟᱢ ᱫᱟᱲᱮᱭᱟᱜᱼᱟ᱾ ᱯᱷᱮᱥᱵᱩᱠ ᱮᱰ ᱫᱚ ᱮᱢᱚᱱ ᱢᱤᱫᱴᱟᱝ ᱥᱠᱤᱞ ᱠᱟᱱᱟ, ᱱᱚᱣᱟ ᱫᱚ ᱥᱮᱬᱟ ᱛᱮᱜᱮ ᱦᱩᱭᱩᱜ ᱟᱵᱚᱱᱟ᱾ ᱪᱮᱫᱟᱜ ᱥᱮ ᱯᱷᱮᱥᱵᱩᱠ ᱮᱰ ᱛᱷᱨᱩ ᱛᱮᱜᱮ ᱟᱢᱟᱜ ᱯᱨᱚᱰᱟᱠᱴ, ᱵᱤᱡᱽᱱᱮᱥ, ᱯᱷᱮᱥᱵᱩᱠ ᱯᱮᱡᱽ ᱮᱢᱟᱱ ᱠᱚ ᱯᱨᱚᱢᱳᱴ ᱥᱮ ᱯᱨᱚᱪᱟᱨ ᱫᱟᱲᱮᱭᱟᱜᱼᱟᱢ᱾ ᱱᱮᱛᱟᱨ ᱫᱚ ᱦᱩᱰᱤᱧ ᱢᱟᱨᱟᱝ ᱥᱟᱱᱟᱢ ᱠᱳᱢᱯᱟᱱᱤ ᱠᱚᱜᱮ ᱯᱷᱮᱥᱵᱩᱠ ᱨᱮ ᱟᱠᱚᱣᱟᱜ ᱯᱨᱚᱰᱟᱠᱴ ᱟᱨ ᱥᱟᱨᱵᱷᱤᱥ ᱠᱚ ᱯᱨᱚᱢᱳᱴ ᱮᱫ ᱛᱟᱠᱚᱣᱟ, ᱡᱟᱦᱟᱸᱛᱮ ᱟᱠᱚᱣᱟᱜ ᱥᱮᱞᱤᱝ ᱟᱨᱦᱚᱸ 2x ᱥᱮ 3x ᱵᱟᱹᱲᱛᱤ ᱟᱠᱟᱱ ᱛᱟᱠᱚᱣᱟ᱾ ᱱᱤᱛᱚᱜ ᱫᱤᱱ ᱨᱮ ᱛᱤᱸᱜᱩ ᱠᱟᱛᱮ ᱡᱟᱦᱟᱸᱭ ᱡᱩᱫᱤ ᱯᱮ ᱢᱚᱱᱮᱭᱮᱫᱟ ᱯᱷᱤᱡᱤᱠᱮᱞ ᱵᱤᱡᱽᱱᱮᱥ ᱮᱦᱚᱵ ᱨᱮᱱᱟᱜ, ᱯᱷᱤᱡᱤᱠᱮᱞ ᱵᱤᱡᱽᱱᱮᱥ ᱮᱦᱚᱵ ᱞᱟᱹᱜᱤᱫ ᱫᱚ ᱢᱤᱱᱤᱢᱟᱢ 1 ᱞᱟᱠᱷ ᱴᱟᱠᱟ ᱤᱱᱵᱷᱮᱥᱴᱢᱮᱱᱴ ᱛᱮᱜᱮ ᱦᱩᱭ ᱟᱵᱚᱱᱟ᱾ ᱪᱮᱫᱟᱜ ᱥᱮ ᱢᱟᱨᱠᱮᱴ ᱨᱮ ᱡᱟᱦᱟᱸ ᱠᱚᱨᱮ ᱯᱷᱩᱴᱯᱷᱚᱞ ᱰᱷᱮᱨ ᱜᱮᱭᱟ, ᱚᱱᱟ ᱮᱨᱤᱭᱟ ᱨᱮᱫᱚ ᱥᱟᱱᱛᱟᱲ ᱠᱚᱫᱚ ᱚᱲᱟᱜ ᱫᱩᱣᱟᱹᱨ ᱵᱟᱹᱱᱩᱜ ᱛᱟᱵᱚᱱᱟ᱾ ᱚᱱᱟᱛᱮ ᱫᱤᱠᱩ ᱠᱚᱣᱟᱜ ᱨᱩᱢ ᱨᱮᱱᱴ ᱠᱟᱛᱮ ᱜᱮ ᱵᱤᱡᱽᱱᱮᱥ ᱥᱴᱟᱨᱴ ᱦᱩᱭ ᱟᱵᱚᱱᱟ᱾ ᱟᱨ ᱴᱟᱭᱟᱨ 3, ᱴᱟᱭᱟᱨ 2 ᱥᱤᱴᱤ ᱠᱚᱨᱮ ᱥᱤᱠᱩᱨᱤᱴᱤ ᱢᱟᱱᱤ ᱨᱮᱱᱟᱜ ᱮᱢᱟᱣᱩᱱᱴ ᱜᱮᱛᱚ 50,000 ᱠᱷᱚᱱ ᱥᱴᱟᱨᱴᱚᱜᱼᱟ᱾ ᱚᱱᱟ ᱛᱟᱭᱚᱢ ᱟᱨᱦᱚᱸ ᱨᱩᱢ ᱨᱮᱱᱟᱜ ᱰᱮᱠᱳᱨᱮᱥᱚᱱ, ᱯᱨᱚᱰᱟᱠᱴ ᱟᱹᱜᱩ ᱮᱢᱟᱱ ᱠᱚᱨᱮ ᱜᱮ ᱞᱟᱠᱷ ᱴᱟᱠᱟ ᱠᱷᱚᱱ ᱦᱚᱸ ᱡᱟᱹᱥᱛᱤ ᱞᱟᱜᱟᱜᱼᱟ᱾ ᱛᱮᱦᱮᱧ ᱱᱚᱜᱼᱚᱭ ᱡᱮ ᱯᱮᱭᱟ ᱥᱠᱤᱞ ᱥᱮᱬᱟ ᱠᱟᱛᱮ ᱵᱤᱡᱽᱱᱮᱥ ᱥᱴᱟᱨᱴ ᱨᱮᱱᱟᱜ ᱠᱟᱛᱷᱟᱧ ᱢᱮᱛᱟᱫ ᱯᱮᱭᱟ, ᱱᱚᱣᱟ ᱞᱟᱹᱜᱤᱫ ᱚᱱᱞᱤ 10K investment ᱞᱮᱠᱷᱟᱱ ᱜᱮ ᱰᱤᱡᱤᱴᱟᱞ ᱵᱤᱡᱽᱱᱮᱥ ᱠᱚ ᱥᱴᱟᱨᱴ ᱜᱟᱱᱚᱜᱼᱟ᱾ ᱟᱨ ᱱᱚᱣᱟ 10,000 ᱴᱟᱠᱟ ᱫᱚ ᱟᱢᱟᱜ ᱰᱤᱡᱤᱴᱟᱞ ᱥᱠᱤᱞᱥ ᱠᱚ ᱟᱯᱜᱨᱮᱰ ᱨᱮ ᱤᱱᱵᱷᱮᱥᱴ ᱦᱩᱭ ᱟᱢᱟ, ᱡᱟᱦᱟᱸ ᱫᱚ ᱯᱷᱤᱡᱤᱠᱮᱞ ᱵᱤᱡᱽᱱᱮᱥ ᱠᱷᱚᱱ ᱟᱹᱰᱤ ᱜᱟᱱ ᱜᱮ ᱠᱚᱢ ᱜᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱡᱟᱦᱟᱸᱭ ᱡᱩᱫᱤ ᱯᱷᱨᱤᱞᱮᱱᱥᱤᱝ, ᱤᱭᱩᱴᱤᱭᱩᱵ ᱟᱨ ᱯᱷᱮᱥᱵᱩᱠ ᱮᱰ ᱵᱟᱨᱮᱛᱮ ᱟᱨᱦᱚᱸ ᱵᱟᱰᱟᱭ ᱥᱟᱱᱟᱭᱮᱫ ᱯᱮᱭᱟ, ᱞᱟᱛᱟᱨ ᱨᱮ ᱠᱚᱢᱮᱱᱴ ᱛᱟᱵᱚᱱ ᱯᱮ, ᱨᱤᱯᱞᱟᱭ ᱞᱮ ᱮᱢᱟ ᱯᱮᱭᱟ᱾ ᱟᱨ ᱵᱷᱤᱰᱤᱭᱳ ᱯᱮ ᱠᱩᱥᱤ ᱠᱟᱜ ᱠᱷᱟᱱ ᱥᱮᱭᱟᱨ ᱫᱚ ᱟᱞᱚ ᱯᱮ ᱦᱤᱲᱤᱧ ᱛᱟᱵᱚᱱᱟ᱾